ᱡᱟᱦᱟᱸ ᱛᱤᱱᱟᱹᱜ ᱟᱨᱦᱚᱸ ᱱᱚᱣᱟ ᱠᱷᱚᱱ ᱞᱟᱦᱟ ᱦᱚᱸ ᱠᱚ ᱠᱚᱞ ᱤᱭᱟᱹ ᱟᱠᱟᱫ ᱜᱮᱭᱟ ᱠᱚ, ᱯᱷᱳᱱ ᱵᱟᱲᱟ ᱠᱟᱹᱫᱤᱧ ᱜᱮᱭᱟ ᱠᱚ ᱱᱚᱣᱟ ᱠᱚ ᱵᱟᱵᱚᱫ ᱛᱮ᱾ ᱦᱮᱸ᱾ ᱢᱮᱱᱠᱷᱟᱱ ᱨᱮᱠᱚᱨᱰ ᱟᱠᱟᱫ ᱜᱤᱭᱟᱹᱧ ᱟᱨ ᱵᱟᱹᱧ ᱟᱲᱟᱜᱟ ᱤᱧ ᱫᱚ ᱱᱚᱣᱟ ᱠᱚ ᱨᱮᱭᱟᱜ ᱫᱚ ᱩᱱᱟᱹᱜ ᱢᱟᱱᱭᱚᱛᱟ ᱵᱟᱹᱧ ᱮᱢᱟᱣ ᱠᱟᱫᱟ᱾ ᱟᱨᱮ ᱱᱚᱣᱟ ᱫᱚ ᱟᱵᱚ ᱛᱮ ᱢᱤᱫᱴᱮᱡ ᱛᱟᱨᱠ ᱵᱤᱛᱚᱨᱠ, ᱛᱤ ᱨᱮᱵᱚᱱ ᱛᱟᱨᱠ ᱵᱤᱛᱚᱨᱚᱜᱼᱟ, ᱤᱱᱟᱹ ᱨᱮᱜᱮ ᱟᱵᱚᱣᱟᱜ ᱜᱮᱭᱟᱱ ᱩᱰᱩᱠᱚᱜ ᱛᱟᱵᱚᱱᱟ᱾ ᱦᱮᱸ, ᱦᱮᱸ, ᱚᱱᱟ ᱢᱟ᱾ ᱟᱨ ᱱᱚᱣᱟ ᱫᱚ ᱟᱲᱟᱜ ᱦᱚᱸ ᱟᱲᱟᱜ ᱡᱟᱹᱨᱩᱲ ᱠᱟᱱ ᱜᱮᱭᱟ, ᱡᱮᱢᱚᱱ ᱠᱚ ᱵᱟᱰᱟᱭ ᱡᱮ ᱱᱩᱭ ᱪᱮᱫ ᱮ ᱢᱮᱱᱫᱟ, ᱪᱮᱫ ᱵᱟᱝ᱾ ᱱᱚᱣᱟ ᱛᱚ ᱡᱟᱦᱟᱱᱟᱜ ᱤᱭᱟᱹ ᱫᱚ ᱵᱟᱝ ᱠᱟᱱᱟ, ᱢᱮᱱᱠᱷᱟᱱ ᱢᱤᱫ ᱵᱟᱨ ᱦᱚᱲ ᱠᱚ ᱚᱱᱠᱟᱭᱫᱟ, "ᱟᱞᱚᱢ ᱟᱲᱟᱜᱟ, ᱮᱠᱫᱚᱢ ᱱᱚᱣᱟ ᱫᱚ ᱮᱠᱫᱚᱢ ᱫᱤᱥᱚᱢ ᱦᱚᱲ ᱠᱚ ᱵᱟᱰᱟᱭᱤᱧᱟ, ᱥᱳᱥᱟᱞ ᱢᱤᱰᱤᱭᱟ ᱨᱮ ᱵᱟᱹᱧ ᱦᱤᱡᱩᱜᱼᱟ ᱤᱧ ᱫᱚ", ᱚᱱᱟ ᱠᱚ ᱢᱮᱱᱫᱟ᱾ ᱟᱫᱚ ᱚᱱᱟ ᱛᱟᱨᱠ ᱵᱤᱛᱟᱨᱠ ᱨᱮᱭᱟᱜ ᱨᱚᱲ ᱜᱮ ᱢᱚᱡᱽ ᱛᱮ ᱵᱟᱢ ᱨᱚᱲ ᱠᱟᱜ ᱠᱷᱟᱡ, ᱚᱱᱠᱟ ᱨᱮᱫᱚ ᱮᱱᱛᱮ ᱤᱭᱟᱹᱜ ᱜᱮᱭᱟ, ᱵᱚᱞᱮ ᱵᱟᱭ ᱦᱤᱡᱩᱜᱼᱟ᱾ ᱦᱮᱸ᱾ ᱯᱩᱥᱴᱟᱹᱣ ᱦᱩᱭᱩᱜ ᱡᱟᱹᱨᱩᱲ ᱠᱟᱱᱟ ᱱᱚᱣᱟ, ᱢᱚᱛᱞᱚᱵ ᱡᱮᱥᱮᱢ ᱛᱟᱨᱠᱚᱜ ᱠᱟᱱᱟ, ᱡᱟᱦᱟᱸᱭ ᱢᱟᱱ ᱞᱤᱭᱟ ᱢᱤᱫᱴᱮᱡ ᱠᱟᱛᱷᱟ ᱥᱟᱵ ᱠᱟᱛᱮ ᱫᱚ ᱵᱟᱝ, ᱛᱟᱨᱠ ᱮᱢ ᱫᱚᱦᱚᱭᱮᱫ ᱠᱟᱱ ᱠᱷᱟᱡ ᱫᱚ ᱚᱱᱟᱨᱮ ᱟᱭᱢᱟ ᱠᱟᱛᱷᱟ ᱩᱰᱩᱠ ᱫᱟᱲᱮᱭᱟᱜᱼᱟ, ᱟᱨ ᱚᱱᱟ ᱨᱮᱭᱟᱜ ᱛᱟᱨᱠ ᱟᱵᱚ ᱥᱟᱹᱦᱤ ᱠᱟᱛᱷᱟ ᱩᱰᱩᱠ ᱡᱟᱹᱨᱩᱲ ᱠᱟᱱᱟ᱾ ᱦᱮᱸ, ᱦᱮᱸ᱾ ᱦᱮᱸ᱾ ᱡᱮᱥᱮ ᱟᱢ ᱢᱤᱫᱴᱮᱡ ᱥᱟᱱᱛᱟᱞᱤ ᱥᱠᱨᱤᱯᱴ ᱢᱟᱱ ᱞᱤᱭᱟ, ᱚᱱᱟ ᱨᱮᱞᱟᱝ ᱜᱟᱞᱢᱟᱨᱟᱜ ᱠᱟᱱᱟ, ᱥᱟᱱᱛᱟᱞᱤ ᱥᱠᱨᱤᱯᱴ ᱡᱮᱥᱮ ᱢᱟᱱ ᱞᱤᱭᱟ ᱟᱢ ᱢᱤᱫᱴᱮᱢ ᱵᱮᱱᱟᱣ ᱟᱠᱟᱫ ᱛᱟᱵᱚᱱᱟ᱾ ᱦᱮᱸ, ᱦᱮᱸ᱾ ᱱᱚᱣᱟ ᱡᱤᱱᱤᱥ ᱦᱮᱢᱚᱱᱛ ᱥᱚᱨᱠᱟᱨ ᱴᱷᱮᱱ ᱮᱢ ᱠᱮᱫᱟ, ᱟᱹᱰᱤ ᱢᱚᱡᱽ ᱠᱟᱛᱷᱟ᱾ ᱦᱮᱸ᱾ ᱢᱮᱱᱠᱷᱟᱱ ᱟᱭᱢᱟ ᱦᱚᱲ ᱴᱷᱮᱱ ᱥᱟᱯᱳᱨᱴ ᱦᱟᱛᱟᱣ ᱡᱟᱹᱨᱩᱲᱟ ᱱᱚᱣᱟ ᱫᱚ᱾ ᱦᱮᱸ, ᱦᱮᱸ᱾ ᱢᱤᱫᱴᱷᱮᱡ ᱠᱷᱟᱹᱞᱤ ᱦᱮᱢᱚᱱᱛ ᱥᱚᱨᱠᱟᱨ ᱴᱷᱮᱱ ᱮᱢ ᱠᱟᱛᱮ ᱵᱟᱝ, ᱟᱨ ᱟᱯᱱᱟᱨ ᱞᱳᱠᱟᱞ ᱪᱷᱮᱛᱨᱚ ᱨᱮᱱ ᱥᱟᱝᱥᱚᱫ ᱠᱚ, ᱵᱤᱫᱷᱟᱭᱚᱠ ᱠᱚ, ᱦᱮᱸ, ᱱᱚᱣᱟᱧ ᱮᱢᱟᱫᱮ ᱠᱟᱱ ᱜᱮᱭᱟ, ᱱᱩᱭ ᱵᱤᱫᱷᱟᱭᱚᱠ ᱤᱧ ᱮᱢᱟᱫᱮ ᱠᱟᱱ ᱛᱟᱦᱮᱱᱟ, ᱚᱱᱠᱟ ᱡᱟᱵᱷᱤ ᱮᱢ ᱵᱤᱫᱷᱟᱭᱚᱠ ᱮ ᱛᱟᱦᱮᱸ ᱠᱟᱱᱟ ᱟᱞᱮ ᱢᱤᱥᱛᱨᱤ ᱥᱚᱨᱮᱱ, ᱢᱚᱦᱮᱥᱯᱩᱨ ᱵᱤᱫᱷᱟᱱ ᱥᱚᱵᱷᱟ ᱨᱮ᱾ ᱩᱱᱤ ᱦᱚᱸᱧ ᱮᱢᱟᱫᱮ ᱛᱟᱦᱮᱱ ᱜᱮᱭᱟ, ᱢᱮᱱᱠᱷᱟᱱ ᱩᱱᱤ ᱡᱟᱦᱟᱱᱟᱜ ᱢᱮᱫ ᱞᱩᱛᱩᱨ ᱫᱚ ᱪᱮᱫ ᱦᱚᱸ ᱵᱟᱭ ᱢᱮᱱ ᱞᱮᱫᱟ᱾ ᱟᱫᱚ ᱢᱚᱛᱞᱚᱵ ᱯᱷᱳᱱ ᱠᱮᱫ ᱛᱟᱞᱟᱝ ᱟᱢ, ᱢᱮᱱ ᱢᱚᱛᱞᱚᱵ ᱫᱚ ᱛᱮᱦᱮᱧ ᱟᱵᱚᱣᱟᱜ ᱥᱠᱨᱤᱯᱴ ᱢᱟᱱ ᱞᱤᱭᱟ ᱚᱱᱟᱴᱟᱜ ᱵᱟᱝ ᱥᱟᱹᱦᱤᱭᱟ, ᱛᱚ ᱥᱟᱹᱦᱤ ᱛᱟᱹᱨᱤᱠᱟ ᱛᱮ ᱟᱯᱱᱟᱨ ᱛᱮ ᱱᱤᱛᱚᱜ ᱤᱭᱟᱹᱭ ᱦᱩᱭᱩᱜᱼᱟ, ᱪᱮᱫ ᱠᱚ ᱢᱮᱱᱟ, ᱡᱟᱹᱨᱩᱲ ᱜᱮᱭᱟ ᱟᱯᱱᱟᱨᱟᱜ ᱥᱠᱨᱤᱯᱴ, ᱟᱯᱱᱟᱨᱟᱜ ᱞᱮᱝᱜᱩᱭᱮᱡᱽ ᱫᱷᱟᱨᱟ ᱛᱮ᱾ ᱛᱮᱦᱮᱧ ᱢᱟᱱᱮ ᱡᱮᱥᱮ ᱟᱢ ᱡᱩᱫᱤ ᱥᱟᱣᱩᱛᱷ ᱥᱮᱫ ᱮᱢ ᱪᱟᱞᱟᱣ ᱞᱮᱱᱠᱷᱟᱱ, ᱥᱟᱣᱩᱛᱷ ᱥᱮᱫ ᱡᱮᱥᱮ ᱦᱩᱭᱱᱟ ᱠᱮᱨᱞᱟ, ᱠᱮᱨᱞᱟ ᱨᱮᱢ ᱪᱟᱞᱟᱣ ᱞᱮᱱᱠᱷᱟᱱ ᱚᱸᱰᱮ ᱫᱚ ᱦᱤᱱᱫᱤ ᱫᱚ ᱵᱟᱢ ᱧᱟᱢᱟ, ᱚᱸᱰᱮ ᱫᱚ ᱞᱳᱠᱟᱞ ᱞᱮᱝᱜᱩᱭᱮᱡᱽ ᱮᱢ ᱧᱟᱢᱟ᱾ ᱦᱮᱸ, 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 ᱚᱱᱟ ᱠᱚᱨᱮ ᱤᱧ ᱪᱟᱞᱟᱣ ᱠᱟᱱ ᱜᱮᱭᱟ, ᱠᱮᱨᱟᱞ ᱨᱮ᱾ ᱦᱮᱸ᱾ ᱦᱮᱸ, ᱠᱮᱨᱟᱞ ᱦᱩᱭᱱᱟ, ᱛᱟᱢᱤᱞᱱᱟᱰᱩ ᱦᱩᱭᱱᱟ, ᱠᱚᱨᱱᱟᱴᱚᱠ ᱦᱩᱭᱱᱟ, ᱟᱱᱫᱷᱨᱟ ᱦᱩᱭᱱᱟ, ᱩᱲᱤᱥᱥᱟ ᱦᱩᱭᱱᱟ, ᱳᱭᱮᱥᱴ ᱵᱮᱝᱜᱚᱞ, ᱢᱚᱛᱞᱚᱵ ᱚᱱᱛᱮ ᱫᱚ ᱡᱚᱛᱚ ᱨᱮᱭᱟᱜ ᱜᱮ ᱞᱤᱯᱤ ᱢᱮᱱᱟᱜᱼᱟ, ᱢᱟᱱᱮ ᱡᱚᱛᱚ ᱯᱟᱹᱨᱥᱤ ᱨᱮᱭᱟᱜ ᱚᱠᱟ ᱟᱠᱚᱣᱟᱜ ᱥᱴᱮᱴ ᱞᱮᱵᱮᱞ ᱨᱮᱭᱟᱜ ᱯᱟᱹᱨᱥᱤ ᱨᱮ ᱚᱠᱟ ᱞᱤᱯᱤ ᱵᱚᱞᱮ, ᱦᱮᱸ, ᱥᱴᱮᱴ ᱞᱮᱵᱮᱞ ᱨᱮᱭᱟᱜ ᱯᱟᱹᱨᱥᱤ ᱨᱮ ᱚᱱᱟ ᱠᱚ ᱚᱞ ᱞᱟᱹᱜᱤᱫ ᱞᱤᱯᱤ ᱢᱮᱱᱟᱜ ᱛᱟᱠᱚ ᱜᱮᱭᱟ᱾ ᱪᱮᱫᱟᱜ ᱡᱮ ᱦᱮᱸ, ᱡᱮᱦᱮᱛᱩ ᱱᱤᱛᱚᱜ ᱚᱱᱟ ᱨᱮᱦᱚᱸ ᱡᱮᱭᱥᱮ ᱵᱷᱟᱨᱚᱛ ᱥᱚᱨᱠᱟᱨ ᱱᱚᱣᱟᱭ ᱞᱟᱹᱜᱩᱭᱮᱫ ᱠᱟᱱ ᱛᱟᱦᱮᱸᱜᱼᱟ ᱡᱮ ᱯᱩᱨᱟᱹ ᱵᱷᱟᱨᱚᱛ ᱨᱮ ᱵᱚᱞᱮ ᱦᱤᱱᱫᱤ ᱜᱮ ᱪᱟᱞᱟᱜᱼᱟ, ᱮᱴᱟᱜ ᱫᱚ ᱵᱟᱝ ᱪᱟᱞᱟᱜᱼᱟ᱾ ᱦᱮᱸ, ᱦᱮᱸ᱾ ᱢᱮᱱᱠᱷᱟᱱ ᱚᱱᱟ ᱠᱷᱟᱹᱛᱤᱨ ᱛᱮ ᱚᱱᱮ ᱠᱮᱨᱚᱞ ᱨᱮ, ᱛᱟᱢᱤᱞᱱᱟᱰᱩ ᱨᱮ ᱯᱩᱨᱟᱹ ᱫᱟᱝᱜᱟ ᱦᱩᱭᱱᱟ᱾ ᱦᱮᱸ, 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 ᱚᱱᱟ ᱠᱷᱟᱹᱛᱤᱨ ᱛᱮ᱾ ᱦᱮᱸ, ᱮᱱᱛᱮ ᱪᱮᱫᱟᱜ ᱩᱱᱠᱩᱣᱟᱜ ᱞᱮᱝᱜᱩᱭᱮᱡᱽ ᱢᱮᱱᱟᱜᱼᱟ᱾ ᱵᱤᱦᱟᱨ ᱵᱚᱱ ᱪᱟᱞᱟᱣ ᱞᱮᱱᱠᱷᱟᱱ ᱵᱤᱦᱟᱨᱤ ᱨᱮᱭᱟᱜ ᱢᱮᱱᱟᱜᱼᱟ, ᱤᱭᱩᱯᱤ ᱨᱮ ᱠᱷᱟᱡ ᱚᱱᱛᱮ ᱦᱚᱸ ᱵᱤᱦᱟᱨ ᱤᱭᱩᱯᱤ ᱨᱮ ᱚᱸᱰᱮ ᱢᱤᱫ ᱵᱷᱟᱥᱟ ᱠᱟᱱ ᱜᱮᱭᱟ᱾ ᱢᱮᱱᱠᱷᱟᱱ ᱡᱩᱫᱤ ᱟᱞᱟᱜᱽ ᱟᱞᱟᱜᱽ ᱥᱴᱮᱴ ᱵᱚᱱ ᱪᱟᱞᱟᱜᱼᱟ, ᱛᱚ ᱟᱞᱟᱜᱽ ᱟᱞᱟᱜᱽ ᱟᱠᱚᱣᱟᱜ ᱞᱳᱠᱟᱞ ᱞᱮᱝᱜᱩᱭᱮᱡᱽ ᱢᱮᱱᱟᱜ ᱛᱟᱠᱚᱣᱟ᱾ ᱟᱵᱚ ᱦᱚᱸ ᱢᱤᱫᱴᱮᱱ ᱞᱳᱠᱟᱞ ᱞᱮᱝᱜᱩᱭᱮᱡᱽ ᱟᱹᱰᱤ ᱡᱟᱹᱨᱩᱲ ᱟᱵᱚᱱᱟ᱾ ᱦᱮᱸ᱾ ᱟᱨ ᱛᱤᱱ ᱫᱷᱟᱹᱨᱤᱡ ᱞᱳᱠᱟᱞ ᱞᱮᱝᱜᱩᱭᱮᱡᱽ ᱨᱮᱭᱟᱜ ᱢᱟᱱᱱᱚᱛᱟ ᱵᱟᱵᱚᱱ ᱧᱟᱢᱟ, ᱩᱱ ᱫᱷᱟᱹᱨᱤᱡ ᱟᱵᱚ, ᱪᱮᱫ ᱠᱚ ᱢᱮᱱᱟ, ᱱᱤᱛ ᱟᱵᱚᱣᱟᱜ ᱚᱠᱟᱴᱟᱜ ᱤᱭᱟᱹ ᱠᱟᱱᱟ, ᱡᱚᱛᱚ ᱥᱮᱫ ᱛᱮᱜᱮ ᱵᱚᱱ ᱮᱲᱮ ᱦᱚᱪᱚᱜ ᱠᱟᱱᱟ, ᱞᱳᱠᱟᱞ ᱞᱮᱝᱜᱩᱭᱮᱡᱽ ᱵᱟᱝ ᱠᱷᱟᱹᱛᱤᱨ ᱛᱮ᱾ ᱦᱮᱸ, ᱦᱮᱸ, ᱦᱮᱸ᱾ ᱛᱮᱦᱮᱧ ᱡᱮᱭᱥᱮ ᱟᱵᱚ ᱱᱚᱣᱟ ᱠᱚᱢᱚᱱ ᱦᱩᱭᱱᱟ ᱦᱤᱱᱫᱤ ᱡᱚᱛᱚ ᱦᱚᱲ, ᱛᱚ ᱵᱟᱦᱨᱮ ᱫᱤᱥᱚᱢ ᱨᱮᱱ ᱦᱚᱸ ᱡᱮᱭᱥᱮ ᱱᱚᱣᱟ ᱱᱤᱛᱚᱜ ᱟᱵᱚᱣᱟᱜ ᱞᱳᱠᱟᱞ ᱨᱮ ᱢᱤᱫᱴᱮᱡ ᱤᱭᱩᱱᱤᱴᱤ ᱛᱟᱦᱮᱱ ᱠᱷᱟᱱ, ᱢᱤᱫᱴᱮᱡ ᱞᱳᱠᱟᱞ ᱞᱮᱝᱜᱩᱭᱮᱡᱽ ᱛᱟᱦᱮᱱ ᱠᱷᱟᱱ, ᱢᱟᱱᱮ ᱥᱟᱱᱛᱟᱲᱤ ᱛᱮ ᱡᱚ ᱵᱷᱤ ᱦᱳ, ᱦᱮᱸ, ᱞᱳᱠᱟᱞ ᱞᱮᱝᱜᱩᱭᱮᱡᱽ ᱡᱟᱦᱟᱸᱴᱟᱜ, ᱡᱮᱭᱥᱮ ᱱᱤᱛᱚᱜ ᱫᱚ ᱦᱤᱱᱫᱤ ᱪᱟᱞᱟᱜ ᱠᱟᱱᱛᱮ ᱚᱱᱟ ᱫᱚ ᱯᱩᱨᱟᱹ ᱵᱷᱟᱨᱚᱛ ᱨᱮᱭᱟᱜ ᱞᱮᱝᱜᱩᱭᱮᱡᱽ ᱠᱟᱱᱛᱮ, ᱦᱮᱸ, ᱟᱨ ᱡᱟᱦᱟᱸ ᱨᱮᱱ ᱜᱮ ᱦᱮᱡ ᱠᱟᱛᱮ ᱱᱚᱰᱮ ᱠᱚ ᱤᱭᱟᱹ ᱜᱚᱫᱚᱜ, ᱵᱟᱥᱤᱱᱫᱟ ᱜᱚᱫᱚᱜ ᱠᱟᱱᱟ᱾ ᱦᱳᱭ, ᱦᱳᱭ, ᱟᱨ ᱱᱚᱰᱮᱱᱟᱜ ᱱᱚᱠᱨᱤ ᱪᱟᱹᱠᱨᱤ ᱩᱥᱟᱹᱨᱟ ᱠᱚ ᱥᱟᱵ ᱫᱟ ᱩᱱᱠᱩ ᱯᱚᱨ ᱡᱟᱹᱛ᱾ ᱦᱮᱸ, ᱩᱱᱠᱩ ᱠᱚ ᱥᱟᱵ ᱫᱟ, ᱩᱱᱠᱩ ᱯᱚᱭᱥᱟ ᱴᱟᱠᱟ ᱢᱮᱱᱟᱜᱼᱟ᱾ ᱦᱮᱸ, ᱵᱚᱞᱮ, ᱟᱫᱚ ᱚᱱᱟ ᱟᱨ ᱢᱤᱫᱴᱮᱡ ᱥᱟᱱᱛᱟᱲᱤ ᱡᱮᱭᱥᱮ ᱟᱵᱚᱣᱟᱜ ᱦᱩᱭᱱᱟ, ᱢᱟᱱᱮ ᱫᱮᱵᱽᱱᱟᱜᱚᱨᱤ, ᱢᱤᱫᱴᱮᱡ ᱫᱮᱵᱽᱱᱟᱜᱚᱨᱤ ᱫᱚ ᱢᱚᱛᱞᱚᱵ ᱦᱤᱱᱫᱤ ᱥᱠᱨᱤᱯᱴ ᱠᱟᱱᱟ᱾ ᱦᱮᱸ᱾ ᱦᱮᱸ, ᱟᱨ ᱱᱤᱛᱚᱜ ᱢᱟᱱ ᱞᱮ ᱡᱮᱭᱥᱮ ᱟᱵᱚ ᱡᱟᱦᱟᱸᱴᱟᱜ, ᱵᱟᱹᱧ ᱢᱮᱱᱫᱟ ᱵᱚᱞᱮ ᱚᱞᱪᱤᱠᱤ ᱜᱮ, ᱚᱱᱟ ᱫᱚ ᱵᱟᱹᱧ ᱢᱮᱱᱫᱟ, ᱢᱮᱱᱠᱷᱟᱱ ᱟᱵᱚᱣᱟᱜ ᱢᱤᱫᱴᱮᱡ ᱟᱞᱟᱜᱽ ᱥᱠᱨᱤᱯᱴ ᱡᱩᱫᱤ ᱛᱟᱦᱮᱱ ᱠᱷᱟᱱ, ᱦᱮᱸ, ᱤᱧ ᱫᱚ ᱚᱱᱟ ᱟᱹᱰᱤ ᱢᱚᱡᱽ ᱤᱧ ᱵᱩᱡᱷᱟᱹᱣ ᱠᱮᱭᱟ᱾ ᱟᱫᱚ ᱱᱤᱛᱚᱜ ᱫᱚ ᱥᱟᱢᱱᱮ ᱨᱮ ᱡᱮᱭᱥᱮ ᱚᱞᱪᱤᱠᱤ ᱢᱮᱱᱟᱜᱼᱟ, ᱦᱮᱸ, ᱛᱚ ᱱᱚᱣᱟ ᱨᱮ ᱛᱷᱚᱲᱟ ᱥᱟᱯᱳᱨᱴ ᱦᱩᱭᱩᱜᱼᱟ᱾ ᱟᱨ ᱛᱮᱦᱮᱧ ᱢᱟᱱᱮ ᱟᱵᱚ ᱵᱟᱵᱚᱱ ᱪᱮᱫ ᱮᱫᱟ, ᱛᱚ ᱦᱤᱡᱩᱜ ᱠᱟᱱ ᱜᱤᱫᱽᱨᱟᱹ ᱠᱚ ᱡᱩᱫᱤ ᱠᱚ ᱪᱮᱫ ᱮᱫ ᱛᱟᱵᱚᱱ ᱠᱷᱟᱱ ᱟᱵᱚᱣᱟᱜ ᱞᱮᱝᱜᱩᱭᱮᱡᱽ, ᱟᱵᱚᱣᱟᱜ ᱥᱠᱨᱤᱯᱴ ᱨᱮ, ᱛᱚ ᱟᱹᱰᱤ ᱢᱚᱡᱽ ᱦᱩᱭᱩᱜᱼᱟ᱾ ᱱᱤᱛᱚᱜ ᱡᱮᱭᱥᱮ ᱟᱵᱚ ᱵᱟᱵᱚᱱ ᱪᱮᱫ ᱟᱠᱟᱫ, ᱢᱟᱱᱮ ᱤᱧ ᱵᱟᱹᱧ ᱪᱮᱫ ᱟᱠᱟᱫ, ᱚᱱᱟᱧ ᱢᱮᱱᱫᱟ ᱵᱟᱹᱧ ᱵᱟᱲᱟᱭᱟ, ᱢᱮᱱᱠᱷᱟᱱ ᱦᱤᱡᱩᱜ ᱠᱟᱱ ᱫᱤᱱ ᱨᱮ ᱡᱩᱫᱤ ᱤᱧ ᱨᱮᱱ ᱜᱤᱫᱽᱨᱟᱹ ᱡᱩᱫᱤ ᱠᱚ ᱯᱟᱲᱦᱟᱣ ᱞᱮᱛᱤᱧ ᱠᱷᱟᱱ ᱡᱟᱹᱨᱩᱲ ᱠᱚ ᱪᱮᱫ ᱜᱮᱭᱟ᱾ ᱦᱮᱸ, ᱦᱮᱸ, ᱩᱱᱠᱩᱣᱟᱜ ᱤᱭᱟᱹ ᱨᱮ, ᱩᱱᱠᱩᱣᱟᱜ ᱥᱚᱢᱚᱭ ᱨᱮ ᱱᱚᱣᱟ ᱡᱤᱱᱤᱥ, ᱡᱚᱛᱚ ᱦᱚᱲ ᱡᱩᱫᱤ ᱡᱷᱟᱲᱠᱷᱚᱸᱰ ᱨᱮᱱ ᱟᱵᱚ ᱡᱚᱛᱚ ᱥᱟᱱᱛᱟᱲ ᱦᱚᱲ ᱡᱩᱫᱤ ᱵᱚᱱ ᱪᱮᱫ ᱞᱮᱠᱷᱟᱱ ᱛᱚ ᱡᱟᱹᱨᱩᱲ ᱜᱮ ᱞᱟᱹᱜᱩᱜᱼᱟ᱾ ᱦᱮᱸ, ᱦᱮᱸ᱾ ᱡᱟᱦᱟᱸᱴᱟᱜ ᱟᱵᱚᱣᱟᱜ ᱥᱠᱨᱤᱯᱴ, ᱢᱚᱛᱞᱚᱵ, ᱚᱱᱟ ᱫᱚ ᱵᱟᱹᱧ ᱢᱮᱱᱫᱟ ᱚᱞᱪᱤᱠᱤ, ᱢᱮᱱᱠᱷᱟᱱ ᱟᱵᱚᱣᱟᱜ ᱡᱮ ᱥᱟᱱᱛᱟᱲᱤ ᱚᱠᱟᱴᱟᱜ ᱥᱠᱨᱤᱯᱴ ᱠᱟᱱᱟ, ᱛᱚ ᱚᱱᱟ ᱡᱩᱫᱤ ᱞᱟᱹᱜᱩ ᱞᱮᱱᱠᱷᱟᱱ, ᱛᱚ ᱱᱚᱰᱮ ᱵᱟᱦᱨᱮ ᱨᱮ ᱚᱞᱪᱤᱠᱤ ᱟᱞᱟᱜᱽ ᱛᱮ ᱢᱤᱫᱴᱮᱡ ᱥᱠᱨᱤᱯᱴ ᱛᱟᱦᱮᱱ ᱛᱟᱵᱚᱱᱟ, ᱛᱚ ᱚᱱᱟ ᱨᱮᱭᱟᱜ ᱢᱟᱱᱚᱛ ᱟᱞᱟᱜᱽ ᱛᱟᱦᱮᱱᱟ, ᱛᱚ ᱮᱴᱟᱜ ᱨᱮᱱ ᱡᱟᱦᱟᱸᱭ ᱜᱮ ᱦᱤᱡᱩᱜ ᱠᱟᱱᱟ, ᱛᱚ ᱩᱱᱤ ᱫᱚ ᱩᱥᱟᱹᱨᱟ ᱚᱱᱟ ᱵᱟᱭ ᱪᱮᱫ ᱜᱚᱫ ᱫᱟᱲᱮᱭᱟᱜᱼᱟ᱾ ᱦᱮᱸ, ᱟᱫᱚ ᱱᱚᱣᱟ ᱜᱮ ᱤᱧ ᱫᱚᱧ ᱢᱮᱱᱫᱟ ᱵᱚᱞᱮ, ᱱᱚᱜᱼᱚᱭ ᱚᱠᱟ ᱚᱞᱪᱤᱠᱤ, ᱱᱚᱣᱟ ᱫᱚ ᱵᱮᱲᱵᱟᱜ ᱜᱮᱭᱟ, ᱟᱵᱚᱣᱟᱜ ᱚᱠᱟ ᱥᱟᱱᱛᱟᱲ ᱯᱟᱨᱜᱟᱱᱟ ᱨᱮᱭᱟᱜ ᱯᱟᱹᱨᱥᱤ ᱠᱟᱱᱟ, ᱱᱚᱣᱟ ᱯᱩᱥᱴᱟᱹᱣ ᱛᱮ ᱵᱟᱝ ᱚᱞᱚᱜ ᱠᱟᱱᱟ ᱥᱮ ᱵᱟᱝ ᱯᱩᱥᱴᱟᱹᱜ ᱠᱟᱱᱟ᱾ ᱡᱮᱞᱮᱠᱟ ᱱᱚᱣᱟ ᱢᱤᱫᱴᱮᱡ ᱵᱟᱱᱟᱱᱟᱢ, ᱱᱚᱣᱟ ᱚᱞᱪᱤᱠᱤ ᱞᱤᱯᱤ ᱛᱮ, ᱛᱚ ᱵᱟᱱᱟᱱ ᱦᱚᱸ ᱟᱹᱰᱤ ᱫᱩᱥᱨᱟ ᱜᱮ ᱵᱟᱱᱟᱱᱚᱜ ᱠᱟᱱᱟ᱾ ᱱᱚᱣᱟ ᱫᱚ ᱚᱱᱮ ᱚᱱᱟ ᱞᱮᱠᱟᱛᱮ, ᱟᱨ ᱱᱚᱰᱮᱱᱟᱜ ᱞᱮᱠᱟ ᱛᱮᱫᱚ ᱱᱚᱣᱟ ᱚᱞᱪᱤᱠᱤ ᱫᱚ ᱵᱟᱝ ᱵᱮᱱᱟᱣ ᱠᱟᱱᱟ᱾ ᱱᱚᱣᱟ ᱳᱰᱤᱥᱟ ᱨᱮᱭᱟᱜ ᱯᱟᱹᱨᱥᱤ ᱚᱠᱟ ᱠᱟᱱᱟ, ᱚᱱᱟ ᱞᱮᱠᱟᱛᱮ ᱵᱮᱱᱟᱣ ᱠᱟᱫᱟ ᱯᱚᱱᱰᱤᱛ ᱨᱚᱜᱷᱩᱱᱟᱛᱷ ᱢᱩᱨᱢᱩ᱾ ᱟᱨ ᱦᱚᱸᱜᱼᱚᱭ ᱱᱚᱣᱟ ᱠᱚ ᱠᱷᱟᱹᱛᱤᱨ ᱛᱮᱜᱮ ᱥᱟᱱᱛᱟᱲ ᱯᱟᱨᱜᱟᱱᱟ ᱨᱮᱱ ᱦᱚᱲ ᱫᱚ ᱟᱹᱰᱤ ᱟᱭᱢᱟ ᱦᱚᱲ ᱠᱚ ᱵᱤᱨᱳᱫᱷᱮᱫ ᱠᱟᱱᱟ᱾ ᱟᱨ ᱢᱮᱱᱠᱷᱟᱱ ᱚᱠᱚᱭ ᱠᱚ ᱵᱟᱠᱚ ᱵᱟᱰᱟᱭᱟ ᱚᱞᱪᱤᱠᱤ ᱥᱮ ᱱᱚᱣᱟ ᱠᱚ ᱵᱟᱵᱚᱫ ᱵᱟᱠᱚ ᱵᱟᱰᱟᱭ ᱛᱤᱭᱳᱜ ᱠᱟᱫᱟ, ᱟᱨ ᱩᱱᱠᱩ ᱠᱚ ᱦᱚᱲ ᱫᱚᱠᱚ ᱢᱮᱱᱫᱟ, "ᱦᱮᱸ, ᱟᱵᱚᱣᱟᱜ ᱠᱟᱱᱟ, ᱱᱚᱣᱟ ᱫᱚ ᱟᱯᱱᱟᱨ ᱦᱩᱭᱩᱜᱼᱟ᱾" ᱦᱚᱸᱜᱼᱚ ᱱᱚᱝᱠᱟ ᱢᱮᱱ ᱠᱟᱛᱮ ᱡᱟᱹᱥᱛᱤ ᱦᱚᱲ ᱵᱚᱞᱮ ᱤᱭᱟᱹ ᱨᱮ ᱢᱮᱱᱟᱜ ᱠᱚᱣᱟ, ᱟᱸᱫᱷᱟ ᱨᱮ ᱢᱮᱱᱟᱜ ᱠᱚᱣᱟ᱾ ᱦᱮᱸ, ᱦᱮᱸ, ᱦᱮᱸ᱾ ᱟᱫᱚ ᱱᱚᱜᱼᱚᱭ ᱱᱚᱣᱟ ᱜᱮ ᱤᱧ ᱦᱚᱸ ᱯᱟᱥᱴᱚᱨ ᱥᱟᱦᱮᱵ ᱤᱧ ᱢᱮᱱᱫᱟ, ᱵᱚᱞᱮ ᱟᱢ ᱦᱚᱸ ᱚᱱᱟ ᱛᱷᱚᱲᱟ ᱪᱮᱫ ᱧᱚᱜ ᱞᱮᱢ ᱚᱱᱟ ᱚᱞᱪᱤᱠᱤ, ᱟᱨ ᱚᱱᱟ ᱠᱚ ᱵᱟᱵᱚᱫ ᱦᱚᱸᱢ ᱵᱟᱰᱟᱭ ᱛᱤᱭᱳᱜ ᱠᱟᱛᱮ ᱮᱢ ᱵᱩᱡᱽ ᱫᱟᱲᱮᱭᱟᱜᱼᱟ, ᱦᱮᱸ, ᱥᱟᱹᱨᱤᱜᱮ ᱚᱞᱪᱤᱠᱤ ᱵᱷᱩᱞ ᱜᱮᱭᱟ᱾ ᱟᱫᱚ ᱦᱚᱸᱜᱼᱚᱭ ᱱᱚᱣᱟ ᱜᱮ ᱤᱧᱟᱹᱜ ᱢᱮᱱ ᱡᱚᱝ ᱫᱚ᱾ ᱪᱮᱫ ᱢᱟ ᱵᱚᱞᱮ ᱪᱮᱫ ᱜᱮ ᱚᱱᱟ ᱢᱟ, ᱵᱷᱤᱰᱤᱭᱳ ᱨᱮᱦᱚᱸ ᱡᱟᱹᱥᱛᱤ ᱢᱮᱱ ᱠᱟᱜ ᱜᱮᱭᱟ, ᱵᱚᱞᱮ ᱪᱮᱫ ᱜᱮ ᱱᱚᱣᱟ᱾ ᱟᱨ ᱟᱹᱰᱤ ᱩᱥᱟᱹᱨᱟ ᱜᱮ ᱚᱱᱟ ᱛᱚᱞᱟᱥ ᱨᱮ ᱢᱮᱱᱟᱹᱧᱟ, ᱵᱟᱹᱧ ᱧᱟᱢ ᱟᱠᱟᱫ, ᱫᱚ ᱨᱮᱦᱚᱸ ᱟᱭᱢᱟ ᱡᱟᱭᱜᱟ ᱨᱮᱧ ᱠᱩᱞᱤ ᱟᱠᱟᱫ ᱠᱚᱣᱟ, ᱢᱮᱱᱠᱷᱟᱱ ᱟᱹᱣᱨᱤᱧ ᱧᱟᱢᱟ᱾ ᱧᱟᱢ ᱞᱮᱠᱷᱟᱡ ᱜᱮ ᱚᱱᱟ ᱫᱚᱧ ᱪᱮᱫ ᱜᱮᱭᱟ᱾ ᱵᱟᱝ, ᱟᱫᱚ ᱤᱭᱩᱴᱤᱭᱩᱵ ᱨᱮᱦᱚᱸ ᱪᱮ ᱧᱮᱞᱚᱜ ᱠᱟᱱ ᱚᱞᱪᱤᱠᱤ ᱪᱮᱫ ᱞᱟᱹᱜᱤᱫ ᱮᱢᱟ ᱡᱚᱛᱚ ᱜᱮ᱾ ᱟᱨ ᱯᱩᱛᱷᱤ ᱢᱟ ᱧᱟᱢᱚᱜ ᱠᱟᱱ ᱜᱮ, ᱤᱧ ᱴᱷᱮᱱ ᱦᱚᱸ ᱯᱩᱛᱷᱤ ᱢᱮᱱᱟᱜᱼᱟ, ᱤᱧ ᱦᱚᱸ ᱯᱩᱛᱷᱤ ᱟᱹᱠᱷᱨᱤᱧ ᱵᱟᱞᱟ ᱦᱚᱲ ᱠᱟᱱ ᱜᱤᱭᱟᱹᱧ᱾ ᱟᱫᱚ ᱮᱭᱥᱮ ᱫᱚ ᱚᱞᱪᱤᱠᱤ ᱨᱮᱭᱟᱜ ᱫᱚ ᱤᱧ ᱴᱷᱮᱱ ᱫᱚ ᱵᱟᱝ ᱧᱟᱢᱚᱜᱼᱟ, ᱟᱫᱚ ᱢᱮᱱᱠᱷᱟᱱ ᱤᱧ ᱧᱟᱢ ᱫᱟᱲᱮᱭᱟᱜᱼᱟ᱾ ᱦᱮᱸ, ᱟᱫᱚ ᱪᱮᱫ ᱠᱚ ᱢᱮᱱᱟ, ᱱᱚᱣᱟ ᱫᱚᱧ ᱪᱮᱫ ᱜᱮᱭᱟ ᱵᱚᱞᱮ, ᱵᱟᱹᱧ ᱪᱮᱫ ᱚᱱᱠᱟᱱ ᱠᱟᱛᱷᱟ ᱫᱚ ᱵᱟᱝ ᱠᱟᱱᱟ, ᱡᱟᱣ ᱤᱧ ᱨᱚᱲᱮᱫ ᱠᱟᱱ ᱠᱷᱟᱡ ᱫᱚᱧ ᱪᱮᱫ ᱜᱮᱭᱟ᱾ ᱟᱨ ᱱᱚᱣᱟ ᱪᱮᱫ ᱠᱟᱛᱮ ᱜᱤᱧ ᱛᱟᱦᱮᱱᱟ, ᱛᱤᱱᱟᱹᱜ ᱥᱟᱹᱦᱤᱭᱟ, ᱛᱤᱱᱟᱹᱜ ᱤᱭᱟᱹᱣᱟ᱾ ᱟᱨ ᱡᱮᱭᱥᱮ ᱱᱚᱣᱟ ᱡᱤᱱᱤᱥ ᱟᱵᱚ ᱢᱤᱫᱴᱮᱡ ᱛᱟᱨᱠ ᱨᱮ ᱪᱟᱞᱟᱜ ᱠᱟᱱᱟ ᱱᱚᱣᱟ ᱫᱚ ᱵᱚᱞᱮ᱾ ᱦᱮᱸ᱾ ᱟᱨ ᱛᱟᱨᱠ ᱨᱮ ᱪᱟᱞᱟᱜ ᱠᱟᱱ ᱛᱮᱫᱚ ᱪᱮᱫ ᱟᱹᱰᱤ ᱡᱟᱹᱨᱩᱲ ᱜᱮᱭᱟ᱾ ᱦᱮᱸ᱾ ᱟᱨ ᱟᱹᱰᱤ ᱩᱥᱟᱹᱨᱟ ᱜᱮ ᱱᱟᱦᱟᱜ ᱱᱚᱣᱟ ᱨᱮᱭᱟᱜ ᱪᱮᱫ ᱨᱤᱡᱮᱱ ᱥᱮ ᱪᱮᱫ ᱨᱮᱡᱟᱞᱴ ᱟᱹᱰᱤ ᱩᱥᱟᱹᱨᱟ ᱜᱮ ᱧᱟᱢᱚᱜᱼᱟ᱾ ᱱᱤᱛᱚᱜ ᱱᱚᱣᱟ ᱨᱮ ᱚᱱᱟ ᱠᱷᱚᱡ ᱛᱚᱞᱟᱥ ᱨᱮ ᱢᱮᱱᱟᱜᱼᱟ, ᱟᱹᱣᱨᱤᱧ ᱧᱟᱢᱟ ᱚᱱᱟ ᱠᱤᱛᱟᱹᱵ ᱫᱚ᱾ ᱦᱮᱸ, ᱟᱫᱚ ᱱᱚᱣᱟ ᱜᱮ ᱠᱷᱚᱡ ᱛᱚᱞᱟᱥ ᱢᱮ, ᱱᱚᱣᱟ ᱠᱚ ᱵᱟᱰᱟᱭ ᱨᱮᱭᱟᱜ ᱠᱩᱨᱩᱢᱩᱴᱩᱭ ᱢᱮ᱾ ᱪᱮᱫᱟᱹᱧ, ᱪᱮᱫᱟᱹᱧ, ᱪᱮᱫᱟᱜ ᱵᱟᱹᱧ ᱪᱮᱫᱟ? ᱟᱫᱚᱧ ᱢᱮᱱᱫᱟ, ᱟᱢᱟᱜ ᱚᱲᱟᱜ ᱫᱚ ᱚᱠᱟ ᱠᱟᱱᱟ, ᱚᱠᱟ ᱟᱹᱛᱩ? ᱤᱧᱟᱹᱜ ᱚᱲᱟᱜ ᱫᱚ ᱱᱚᱰᱮ ᱠᱟᱴᱷᱤᱠᱩᱸᱰ᱾ ᱦᱮᱸ᱾ ᱠᱟᱴᱷᱤᱠᱩᱸᱰ ᱫᱚ ᱪᱮᱫ ᱟᱹᱛᱩ? ᱚᱱᱟ ᱠᱚᱨᱮ ᱢᱟᱧ ᱪᱟᱞᱟᱣ ᱵᱟᱲᱟᱜ ᱜᱮ, ᱮᱠᱫᱚᱢ ᱱᱚᱣᱟ ᱠᱟᱴᱷᱤᱠᱩᱸᱰ ᱫᱚ ᱤᱧ ᱫᱚ ᱱᱚᱰᱮ ᱜᱮ ᱠᱟᱴᱷᱤᱠᱩᱸᱰ ᱨᱮᱜᱤᱧ ᱛᱟᱦᱮᱱ ᱠᱟᱱᱟ, ᱦᱟᱨᱤᱯᱩᱨ᱾ ᱦᱚᱨᱤᱯᱩᱨ, ᱦᱚᱸ᱾ ᱱᱚᱰᱮ ᱫᱚ ᱚᱲᱟᱜ ᱫᱚ ᱵᱟᱝ ᱠᱟᱱ ᱛᱤᱧᱟ, ᱟᱫᱚ ᱪᱮᱫ ᱠᱚ ᱢᱮᱱᱟ, ᱡᱟᱭᱜᱟ ᱠᱤᱨᱤᱧ ᱠᱟᱛᱮ ᱚᱲᱟᱜ ᱦᱩᱭ ᱠᱟᱱᱟ ᱦᱚᱨᱤᱯᱩᱨ ᱨᱮ᱾ ᱦᱚᱸ᱾ ᱟᱫᱚ ᱴᱷᱤᱠ ᱜᱮᱭᱟ, ᱢᱟ ᱟᱪᱪᱷᱟ ᱛᱚᱵᱮ᱾ ᱦᱮᱸ, ᱴᱷᱤᱠ ᱜᱮᱭᱟ᱾ ᱜᱟᱞᱢᱟᱨᱟᱣ ᱵᱟᱲᱟᱭ ᱦᱩᱭᱩᱜᱼᱟ᱾ ᱦᱮᱸ, ᱦᱮᱸ, ᱴᱷᱤᱠ ᱜᱮᱭᱟ, ᱴᱷᱤᱠ᱾ ᱴᱷᱤᱠ ᱜᱮᱭᱟ, ᱴᱷᱤᱠ᱾ ᱟᱪᱪᱷᱟ, ᱤᱧ ᱢᱮᱱᱫᱟ ᱡᱮ ᱱᱚᱣᱟ ᱟᱲᱟᱜ ᱞᱮᱠᱷᱟᱡ ᱠᱚᱞ ᱨᱮᱠᱚᱨᱰᱤᱝ ᱨᱮ, ᱚᱱᱟᱜᱤᱧ ᱢᱮᱱᱮᱫ ᱠᱟᱱᱟ᱾ ᱟᱲᱟᱜ ᱢᱮ, ᱚᱱᱟ ᱨᱮ ᱠᱳᱭ ᱫᱤᱠᱠᱟᱛ ᱫᱚ ᱵᱟᱹᱱᱩᱜᱼᱟ᱾ ᱦᱮᱸ, ᱴᱷᱤᱠ ᱜᱮᱭᱟ, ᱱᱚᱣᱟ ᱫᱚ ᱪᱮᱫ ᱠᱟᱱᱟ, ᱱᱚᱣᱟ ᱫᱚ ᱜᱟᱞᱢᱟᱨᱟᱣ, ᱡᱟᱦᱟᱱᱟᱜ, ᱡᱟᱦᱟᱸᱭ ᱵᱤᱨᱩᱫᱷ ᱥᱮ ᱡᱟᱦᱟᱸᱭ ᱮᱢᱟᱱ ᱨᱚᱲ ᱦᱚᱸ ᱵᱟᱝ ᱠᱟᱱᱟ᱾ ᱦᱮᱸ, ᱚᱱᱟ ᱫᱚ ᱡᱮᱥᱮ ᱡᱟᱦᱟᱸᱭ ᱵᱤᱨᱩᱫᱷ ᱦᱚᱸ ᱵᱟᱞᱟᱝ ᱨᱚᱲ ᱠᱟᱜᱼᱟ, ᱟᱨ ᱢᱤᱫᱴᱮᱱ ᱱᱚᱣᱟ ᱫᱚ ᱛᱟᱨᱠ ᱜᱮ᱾ ᱦᱮᱸ, ᱦᱮᱸ, ᱦᱮᱸ᱾ ᱟᱞᱟᱜᱽ ᱥᱠᱨᱤᱯᱴ ᱛᱟᱦᱮᱱ ᱠᱷᱟᱡ ᱫᱚ ᱟᱞᱟᱜᱽ ᱢᱟᱱᱮ ᱧᱟᱢᱟ, ᱵᱩᱡᱷᱟᱹᱣ? ᱦᱮᱸ, ᱦᱮᱸ᱾ ᱟᱫᱚ ᱤᱧ ᱫᱚ ᱦᱚᱸᱜᱼᱚᱭ ᱱᱚᱣᱟ ᱜᱮ ᱵᱚᱞᱮ ᱛᱷᱚᱲᱟ ᱨᱟᱸᱜᱟᱣ ᱧᱚᱜ ᱤᱧ ᱟᱹᱭᱠᱟᱹᱣ ᱮᱫᱟ᱾ ᱨᱟᱸᱜᱟᱣ ᱫᱚ ᱪᱮᱫ ᱵᱚᱞᱮ, ᱮᱠᱫᱚᱢ ᱵᱷᱤᱰᱤᱭᱳ ᱠᱚ ᱵᱮᱱᱟᱣ ᱮᱫᱟ ᱦᱟᱱᱛᱮ ᱩᱲᱤᱥᱥᱟ ᱠᱷᱚᱱ, ᱮᱠᱫᱚᱢ ᱥᱟᱱᱛᱟᱞ ᱯᱟᱨᱜᱟᱱᱟ ᱨᱮᱱ ᱦᱚᱲ᱾ ᱦᱮᱸ᱾ ᱛᱤᱱᱟᱹᱜ ᱢᱮᱱᱟᱜ ᱯᱮᱭᱟ ᱟᱯᱮ, ᱩᱰᱩᱠ ᱠᱚᱜ ᱯᱮ, ᱚᱞ ᱪᱤᱠᱤ ᱯᱮ ᱵᱤᱨᱩᱫᱷᱟ᱾ ᱟᱢ ᱞᱮ ᱱᱚᱝᱠᱟ ᱦᱟᱱᱠᱟ ᱯᱮᱭᱟ, ᱪᱤᱠᱟ ᱯᱮᱭᱟ, ᱮᱢᱟᱱ ᱛᱮᱭᱟᱜ ᱠᱟᱛᱷᱟ ᱠᱚ ᱨᱚᱲ ᱮᱫᱟ᱾ ᱟᱫᱚ ᱚᱱᱟ ᱞᱮᱠᱟᱨᱮ ᱟᱹᱰᱤ ᱱᱚᱣᱟ ᱢᱟ ᱞᱟᱹᱲᱦᱟᱹᱭ ᱞᱮᱠᱟ ᱠᱚ ᱤᱭᱟᱹᱭᱮᱫ ᱠᱟᱱ, ᱨᱚᱲᱮᱫ ᱠᱟᱱ᱾ ᱵᱚᱞᱮ ᱱᱮ ᱦᱚᱲ ᱦᱚᱸ ᱚᱱᱟ ᱠᱚᱫᱚ ᱛᱷᱚᱲᱟ ᱜᱟᱱ ᱮᱫᱽᱨᱮ ᱜᱮ ᱠᱟᱱᱟ, ᱢᱮᱱ ᱪᱮᱫ ᱠᱚ ᱢᱮᱱᱟ, ᱛᱷᱚᱲᱟ ᱥᱚᱵᱚᱨ ᱦᱩᱭᱩᱜ ᱠᱟᱱᱟ ᱵᱚᱞᱮ᱾ ᱦᱮᱸ, ᱟᱫᱚ ᱤᱧ ᱫᱚ ᱱᱚᱣᱟ ᱜᱤᱧ ᱢᱮᱱᱫᱟ, ᱚᱱᱠᱟ ᱠᱚ ᱨᱚᱲ ᱮᱫᱟ, ᱩᱱᱠᱩ ᱟᱵᱚ ᱵᱤᱨᱩᱫᱽ ᱨᱮᱠᱚ ᱨᱚᱲ ᱮᱫᱟ, ᱥᱟᱱᱛᱟᱞ ᱯᱟᱨᱜᱟᱱᱟ ᱨᱮ ᱵᱤᱨᱩᱫᱽ, ᱟᱨ ᱟᱢ ᱢᱟ ᱩᱱᱠᱩ ᱜᱮᱢ ᱥᱟᱯᱳᱨᱴ ᱟᱠᱚ ᱠᱟᱱ, ᱩᱱᱠᱩ ᱜᱮᱢ ᱜᱚᱲᱚ ᱟᱠᱚ ᱠᱟᱱ᱾ ᱟᱫᱚ ᱦᱚᱸᱜᱼᱚᱭ ᱱᱚᱣᱟ ᱜᱮ ᱤᱧ ᱦᱚᱸ ᱛᱷᱚᱲᱟ ᱫᱩᱠ ᱧᱚᱜ ᱤᱧ ᱟᱹᱭᱠᱟᱹᱣ ᱮᱫᱟ ᱟᱢᱟᱜ ᱵᱷᱤᱰᱤᱭᱳ ᱛᱮ ᱵᱚᱞᱮ᱾ ᱢᱤᱫᱴᱮᱡ ᱠᱟᱛᱷᱟ ᱱᱚᱣᱟᱧ ᱢᱮᱛᱟᱢᱟ, ᱩᱱᱠᱩᱣᱟᱜ ᱥᱟᱯᱳᱨᱴ ᱨᱮᱫᱚᱧ ᱵᱟᱝ ᱠᱟᱱᱟ ᱤᱧ ᱫᱚ᱾ ᱱᱚᱣᱟ ᱟᱵᱚ ᱠᱚ ᱢᱮᱛᱟᱜ ᱠᱟᱱᱟ, ᱢᱚᱛᱞᱚᱵ ᱫᱚ, ᱡᱮᱥᱮ ᱟᱢᱮᱢ ᱢᱤᱫ ᱜᱮ ᱢᱤᱫ ᱜᱷᱟᱹᱲᱤᱡ ᱞᱟᱦᱟᱢ ᱨᱚᱲ ᱠᱮᱫᱟ, ᱥᱠᱨᱤᱯᱴ ᱵᱮᱱᱟᱣ ᱠᱟᱱᱟ᱾ ᱦᱮᱸ᱾ ᱢᱮᱱᱠᱷᱟᱱ ᱩᱲᱤᱥᱥᱟ ᱞᱟᱹᱜᱤᱫ ᱵᱟᱝ ᱠᱟᱱᱟ, ᱱᱚᱣᱟ ᱫᱚ ᱢᱤᱢᱤᱫ ᱥᱟᱱᱛᱟᱲ ᱦᱚᱲ ᱠᱚ ᱞᱟᱹᱜᱤᱫ ᱠᱟᱱᱟ᱾ ᱦᱮᱸ, ᱱᱚᱣᱟ ᱚᱠᱟᱴᱟᱜ ᱥᱠᱨᱤᱯᱴ ᱵᱷᱟᱞᱮ ᱛᱷᱚᱲᱟ ᱜᱟᱱ ᱦᱟᱱᱛᱮ ᱦᱩᱭ ᱫᱟᱲᱮᱭᱟᱜᱼᱟ, ᱚᱱᱟ ᱨᱮ ᱥᱩᱫᱷᱟᱹᱨ ᱟᱵᱚᱱ᱾ ᱦᱮᱸ, ᱥᱩᱫᱷᱟᱹᱨ ᱦᱩᱭᱩᱜᱼᱟ᱾ ᱡᱮᱢᱚᱱ ᱢᱟᱱ ᱞᱤᱭᱟ ᱡᱩᱫᱤ ᱟᱫᱷᱩᱨᱟ ᱜᱮ ᱠᱟᱱ ᱛᱚ ᱚᱱᱟ ᱥᱩᱫᱷᱟᱹᱨ ᱦᱩᱭᱩᱜᱼᱟ, ᱡᱚᱛᱚ ᱠᱚᱛᱮ ᱜᱮᱵᱚᱱ ᱥᱩᱫᱷᱟᱹᱨᱟ᱾ ᱡᱟᱦᱟᱸᱭ ᱴᱷᱮᱱ ᱢᱮᱱᱟᱜᱼᱟ ᱛᱚ ᱥᱩᱫᱷᱟᱹᱨ ᱦᱩᱭᱩᱜᱼᱟ ᱥᱮ ᱵᱟᱝ? ᱦᱮᱸ, ᱟᱫᱚ ᱱᱚᱣᱟ ᱢᱟ ᱮᱱᱛᱮᱫ ᱡᱚᱛᱚ ᱜᱮ ᱵᱷᱩᱞ ᱵᱷᱟᱞ ᱠᱚ ᱤᱭᱟᱹ ᱠᱟᱜ, ᱚᱠᱟ ᱫᱚ ᱟᱲᱟᱝ ᱠᱚ ᱮᱢ ᱠᱟᱫᱟ ᱚᱱᱟ ᱨᱮᱭᱟᱜ, ᱚᱠᱟ ᱫᱚ ᱟᱠᱷᱚᱨ ᱨᱮᱭᱟᱜ, ᱢᱤᱫᱴᱮᱡ ᱟᱠᱷᱚᱨ ᱨᱮᱭᱟᱜ ᱜᱮ ᱚᱛ, ᱢᱤᱫᱴᱮᱡ ᱟᱠᱷᱚᱨ ᱨᱮᱭᱟᱜ ᱜᱮ ᱚᱝ, ᱟᱨᱦᱚᱸ ᱤᱨ, ᱟᱢ, ᱱᱚᱝᱠᱟ᱾ ᱟᱫᱚ ᱱᱚᱝᱠᱟ ᱫᱚ ᱵᱟᱝ ᱥᱟᱡᱟᱜ ᱠᱟᱱᱟ, ᱵᱟᱱᱟᱱ ᱨᱮ ᱵᱟᱝ ᱡᱩᱛᱩᱜᱼᱟ᱾ ᱚᱱᱟ ᱡᱤᱱᱤᱥ ᱜᱮ ᱦᱟᱸᱜ ᱛᱮᱦᱮᱧ ᱟᱵᱚ ᱫᱚᱵᱚᱱ ᱢᱮᱱᱫᱟ ᱩᱲᱤᱥᱥᱟ ᱨᱮᱭᱟᱜ ᱠᱟᱱᱟ, ᱴᱷᱤᱠ ᱜᱮ ᱢᱮᱱᱫᱟ ᱩᱲᱤᱥᱥᱟ ᱨᱮᱭᱟᱜ ᱠᱟᱱᱟ, ᱢᱮᱱᱠᱷᱟᱱ ᱛᱤᱦᱤᱧ ᱩᱲᱤᱥᱥᱟ ᱞᱮᱠᱟᱛᱮ ᱡᱩᱫᱤ ᱵᱮᱱᱟᱣ ᱮᱱᱟ, ᱛᱚ ᱚᱱᱟᱨᱮ ᱡᱩᱫᱤ ᱟᱵᱚ ᱥᱟᱱᱛᱟᱞ ᱦᱚᱲ ᱞᱟᱹᱜᱤᱫ, ᱚᱱᱟ ᱥᱟᱱᱛᱟᱞ ᱟᱹᱫᱤᱵᱟᱹᱥᱤ ᱞᱟᱹᱜᱤᱫ ᱡᱩᱫᱤ ᱠᱟᱱ ᱠᱷᱟᱡ, ᱛᱚ ᱟᱵᱚᱨᱮᱱ ᱚᱱᱠᱟ ᱵᱩᱫᱽᱫᱷᱤᱢᱟᱱᱤ ᱦᱚᱲ ᱢᱮᱱᱟᱜ ᱠᱚᱣᱟ, ᱡᱩᱫᱤ ᱩᱱᱤ ᱴᱷᱮᱱ ᱟᱫᱷᱩᱨᱟ ᱜᱮᱭᱟᱱ ᱡᱩᱫᱤ ᱛᱟᱦᱮᱸ ᱠᱟᱱᱟ, ᱟᱫᱷᱩᱨᱟ ᱜᱮ ᱵᱮᱱᱟᱣ ᱠᱟᱫᱟ, ᱛᱚ ᱟᱵᱚ ᱪᱮᱫᱟᱜ ᱵᱟᱵᱚᱱ ᱯᱩᱨᱟᱹᱣ ᱫᱟᱲᱮᱭᱟᱜᱼᱟ? ᱟᱵᱚᱣᱟᱜ ᱡᱮ ᱥᱠᱨᱤᱯᱴ ᱢᱟᱱᱮ ᱛᱷᱚᱲᱟ ᱜᱟᱱ ᱵᱮᱱᱟᱣ ᱟᱠᱟᱱᱟ, ᱛᱚ ᱚᱱᱠᱟ ᱟᱵᱚ ᱛᱷᱚᱲᱟ ᱵᱚᱱ ᱡᱩᱴᱤᱭᱟᱜ ᱠᱷᱟᱡ ᱪᱮᱫᱟᱜ ᱵᱟᱵᱚᱱ ᱯᱩᱨᱟᱹᱣ ᱫᱟᱲᱮᱭᱟᱜᱼᱟ? ᱦᱮᱸ, ᱦᱮᱸ, ᱦᱮᱸ᱾ ᱦᱩᱭᱩᱜᱼᱟ ᱥᱮ ᱵᱟᱝ? ᱦᱮᱸ᱾ ᱮᱱᱦᱚᱸ ᱱᱚᱣᱟ ᱡᱤᱱᱤᱥ ᱫᱚ ᱟᱵᱚᱨᱮ ᱦᱩᱭᱩᱜ ᱡᱟᱹᱨᱩᱲ ᱠᱟᱱᱟ, ᱢᱟᱱᱮ ᱟᱫᱷᱩᱨᱟ ᱜᱮᱭᱟ, ᱤᱧ ᱢᱮᱱᱫᱟ ᱟᱫᱷᱩᱨᱟ ᱜᱮᱭᱟ ᱢᱟᱱ ᱞᱤᱭᱟ᱾ ᱵᱟᱝ ᱯᱩᱥᱴᱟᱹᱜ ᱠᱟᱱᱟ ᱢᱟᱱ ᱞᱤᱭᱟ, ᱛᱚ ᱚᱱᱟ ᱵᱚᱱ ᱯᱩᱥᱴᱟᱹᱣᱟ᱾ ᱦᱮᱸ, ᱦᱮᱸ, ᱦᱮᱸ᱾ ᱟᱫᱚ ᱴᱷᱤᱠ ᱜᱮᱭᱟ, ᱢᱟ᱾